ᱥᱟᱱᱛᱟᱞᱤ ᱜᱟᱭᱤᱰ ᱪᱮᱱᱮᱞ ᱨᱮ ᱥᱟᱱᱟᱢ ᱠᱚᱜᱮ ᱡᱚᱦᱟᱨᱟ, ᱥᱟᱹᱜᱩᱱ ᱫᱟᱨᱟᱢ᱾ ᱛᱮᱦᱮᱧ ᱫᱚ 4 ᱥᱮᱢᱤᱥᱴᱟᱨ ᱠᱚᱣᱟᱜ ᱡᱟᱦᱟᱸ ᱚᱱᱟᱨᱥ ᱯᱮᱯᱟᱨ ᱢᱮᱱᱟᱜ, ᱚᱱᱟᱨᱮ ᱥᱮᱞᱮᱫ ᱟᱠᱟᱱ ᱥᱮᱛᱟᱜ ᱧᱮᱱᱮᱞ ᱚᱱᱚᱬᱦᱮ, ᱢᱟᱱᱚᱛᱟᱱ ᱴᱷᱟᱹᱠᱩᱨ ᱯᱨᱚᱥᱟᱫᱽ ᱢᱩᱨᱢᱩ ᱜᱚᱢᱠᱮᱭᱟᱜ ᱱᱚᱣᱟ ᱚᱱᱚᱬᱦᱮ ᱥᱟᱶ ᱥᱟᱶᱛᱮ ᱴᱷᱟᱹᱠᱩᱨ ᱯᱨᱚᱥᱟᱫᱽ ᱢᱩᱨᱢᱩ ᱜᱚᱢᱠᱮᱭᱟᱜ ᱡᱤᱭᱚᱱ ᱪᱩᱨᱤᱛ ᱦᱚᱧ ᱞᱟᱹᱭ ᱥᱚᱫᱚᱨ ᱮᱫᱟ, ᱥᱟᱶᱛᱮ ᱥᱮᱛᱟᱜ ᱧᱮᱱᱮᱞ ᱚᱱᱚᱬᱦᱮ ᱨᱮᱭᱟᱜ ᱥᱟᱶᱛᱟ ᱪᱮᱛᱟᱱ ᱡᱟᱦᱟᱸ ᱥᱟᱸᱫᱮᱥ, ᱚᱱᱟ ᱦᱚᱸ᱾ ᱥᱟᱱᱛᱟᱲᱤ ᱥᱟᱶᱦᱮᱫ ᱟᱠᱷᱲᱟ ᱨᱮ ᱟᱭᱢᱟ ᱥᱟᱶᱦᱮᱫᱤᱭᱟᱹ ᱠᱚ ᱩᱯᱮᱞ ᱟᱠᱟᱱᱟ᱾ ᱩᱱᱠᱩ ᱠᱚ ᱢᱩᱫᱽᱨᱮ 60 ᱫᱚᱥᱚᱠ ᱨᱮᱱ ᱢᱤᱫ ᱧᱩᱢ ᱩᱨᱩᱢ ᱚᱱᱚᱬᱦᱤᱭᱟᱹ ᱫᱚᱭ ᱦᱩᱭᱩᱜ ᱠᱟᱱᱟ ᱴᱷᱟᱹᱠᱩᱨ ᱯᱨᱚᱥᱟᱫᱽ ᱢᱩᱨᱢᱩ, ᱡᱟᱦᱟᱸᱭ ᱫᱚ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱡᱮᱞᱟ ᱨᱮ ᱢᱮᱱᱟᱜ ᱯᱚᱴᱚᱢᱫᱟ ᱛᱷᱟᱱᱟ ᱞᱳᱣᱟᱰᱤ ᱟᱛᱳ ᱨᱮ ᱢᱟᱹᱦᱤᱛ 2 ᱡᱟᱱᱩᱣᱟᱨᱤ 1931 ᱥᱟᱞ ᱨᱮᱭ ᱡᱟᱱᱟᱢ ᱞᱮᱱᱟ᱾ ᱟᱯᱟᱛ ᱧᱩᱛᱩᱢ ᱫᱚ ᱪᱷᱚᱴᱨᱟᱭ ᱢᱩᱨᱢᱩ, ᱟᱭᱳ ᱫᱚ ᱨᱩᱠᱢᱩᱱᱤ᱾ ᱱᱩᱠᱤᱱᱟᱜ ᱦᱩᱰᱤᱧ ᱜᱷᱟᱨᱚᱸᱡᱽ ᱨᱮᱜᱮ ᱥᱟᱫᱷᱮᱨ ᱦᱚᱯᱚᱱ ᱫᱚᱭ ᱛᱟᱦᱮᱸ ᱠᱟᱱᱟ ᱥᱮᱭ ᱦᱟᱨᱟ ᱵᱩᱨᱩ ᱞᱮᱱᱟ᱾ ᱦᱩᱰᱤᱧ ᱵᱤᱫᱟᱹᱞ ᱠᱷᱚᱱ ᱜᱮ ᱢᱩᱨᱢᱩ ᱜᱚᱢᱠᱮ ᱫᱚ ᱥᱩᱵᱚᱨᱱᱚ ᱨᱮᱠᱷᱟ ᱜᱟᱰᱟ ᱟᱲᱮ ᱨᱮ ᱢᱮᱱᱟᱜ ᱢᱟᱢᱟ ᱚᱲᱟᱜ ᱫᱮᱣᱲᱤ ᱟᱛᱳ ᱨᱮᱭ ᱛᱟᱦᱮᱱ ᱠᱟᱱ ᱛᱟᱦᱮᱸ ᱠᱟᱱᱟ ᱟᱨ ᱚᱸᱰᱮ ᱠᱷᱚᱱ ᱜᱮ ᱥᱤᱠᱷᱱᱟᱹᱛ ᱡᱤᱭᱚᱱ ᱫᱚᱭ ᱮᱛᱚᱦᱚᱵ ᱞᱮᱫᱟ᱾ ᱩᱱᱤᱭᱟᱜ ᱥᱤᱠᱷᱱᱟᱹᱛ ᱡᱤᱭᱚᱱ ᱫᱚ ᱦᱟᱢᱮᱴ ᱞᱮᱫᱟᱭ ᱯᱩᱭᱞᱟᱹ ᱦᱟᱢᱮᱴ ᱞᱮᱫᱟᱭ ᱢᱩᱨᱢᱩ ᱜᱚᱢᱠᱮ ᱫᱚ ᱜᱟᱞᱩᱰᱤ ᱢᱤᱰᱤᱞ ᱥᱠᱩᱞ ᱨᱮ᱾ ᱚᱸᱰᱮ ᱠᱷᱚᱱ ᱯᱟᱥ ᱠᱟᱛᱮ ᱜᱷᱟᱴᱥᱤᱞᱟ GC ᱦᱟᱭ ᱥᱠᱩᱞ ᱨᱮ ᱢᱮᱴᱨᱤᱠ ᱟᱨ ᱨᱟᱺᱪᱤ ᱠᱷᱚᱱ ᱠᱚᱞᱮᱡᱽ ᱫᱚᱭ ᱯᱟᱥ ᱞᱮᱫᱟ᱾ ᱛᱟᱨᱯᱚᱨ ᱠᱟᱹᱢᱤ ᱡᱤᱭᱚᱱ, ᱢᱩᱨᱢᱩ ᱜᱚᱢᱠᱮᱭᱟᱜ ᱢᱩᱬᱩᱫ ᱢᱟᱪᱮᱫ ᱞᱮᱠᱟᱛᱮ ᱠᱟᱹᱢᱤ ᱡᱤᱭᱚᱱ ᱫᱚᱭ ᱮᱛᱚᱦᱚᱵ ᱞᱮᱫᱟ ᱜᱟᱞᱩᱰᱤ ᱦᱟᱭ ᱥᱠᱩᱞ ᱨᱮ᱾ ᱤᱱᱟᱹ ᱛᱟᱭᱚᱢ 1963 ᱥᱟᱞ ᱨᱮ ᱠᱟᱹᱢᱤ ᱴᱷᱟᱶ ᱵᱚᱫᱚᱞ ᱠᱟᱛᱮ EG college Ranchi ᱨᱮ ᱮᱠᱟᱣᱩᱱᱴᱮᱱᱥ ᱚᱯᱷᱤᱥᱟᱨ ᱞᱮᱠᱟᱛᱮᱭ ᱵᱟᱦᱟᱞ ᱞᱮᱱᱟ᱾ ᱚᱸᱰᱮ ᱠᱷᱚᱱ ᱜᱮ ᱠᱟᱹᱢᱤ ᱡᱤᱭᱚᱱ ᱫᱚ ᱢᱩᱪᱟᱹᱫ ᱠᱟᱛᱮ ᱨᱟᱺᱪᱤ ᱨᱮᱜᱮ ᱚᱲᱟᱜ ᱫᱩᱣᱟᱹᱨ ᱮ ᱵᱮᱱᱟᱣ ᱟᱠᱟᱫᱟ ᱟᱨ ᱜᱷᱟᱨᱚᱸᱡᱽ ᱡᱤᱭᱚᱱ ᱫᱚᱭ ᱵᱤᱛᱟᱹᱣ ᱮᱫᱟ ᱥᱮᱭ ᱠᱷᱟᱸᱰᱟᱣ ᱮᱫᱟ᱾ ᱛᱟᱨᱯᱚᱨ ᱩᱱᱤᱭᱟᱜ ᱥᱟᱶᱦᱮᱫ ᱪᱮᱛᱟᱱ ᱮᱱᱮᱢ, ᱥᱟᱶᱦᱮᱫ ᱪᱮᱛᱟᱱ ᱮᱱᱮᱢ ᱨᱮᱵᱚᱱ ᱧᱮᱞ ᱛᱟᱭᱟ, ᱢᱩᱨᱢᱩ ᱜᱚᱢᱠᱮ ᱫᱚ ᱚᱱᱚᱬᱦᱮ, ᱚᱱᱚᱞ, ᱠᱟᱹᱦᱱᱤ, ᱛᱩᱞᱟᱹᱡᱚᱠᱷᱟ ᱮᱢᱟᱱ ᱚᱞ ᱠᱟᱛᱮ ᱟᱭᱢᱟ ᱯᱟᱛᱷᱟᱢ ᱠᱚᱨᱮ ᱩᱪᱷᱟᱹᱱᱮᱫ ᱛᱟᱦᱮᱸ ᱠᱟᱱᱟᱭ᱾ ᱚᱱᱟ ᱥᱟᱶ ᱥᱟᱶᱛᱮ ᱦᱚᱲ ᱥᱚᱢᱵᱟᱫ ᱯᱟᱛᱷᱟᱢ ᱨᱮ ᱥᱚᱦᱨᱟᱭ ᱨᱟᱹᱥᱠᱟᱹ ᱢᱤᱫᱴᱟᱝ ᱚᱱᱚᱞ ᱩᱪᱷᱟᱹᱱ ᱞᱮᱱ ᱛᱟᱭᱟ᱾ ᱤᱱᱟᱹ ᱩᱪᱷᱟᱹᱱ ᱥᱟᱶ ᱥᱟᱶᱛᱮ ᱥᱟᱱᱛᱟᱲᱤ ᱥᱟᱶᱦᱮᱫ ᱪᱮᱛᱟᱱ ᱞᱮᱣᱮᱨ ᱠᱚᱫᱚᱨ ᱫᱚ ᱵᱟᱹᱲᱛᱤ ᱞᱮᱱ ᱛᱟᱭᱟ᱾ ᱩᱱ ᱫᱚ ᱛᱟᱭᱚᱢ ᱥᱮᱫ ᱵᱟᱝ ᱠᱚᱭᱚᱜ ᱠᱟᱛᱮ ᱢᱟᱲᱟᱝ ᱥᱮᱱ ᱜᱮᱭ ᱠᱚᱭᱚᱜ ᱠᱮᱫᱟ ᱟᱨ ᱥᱟᱶᱦᱮᱫ ᱨᱮᱱᱟᱜ ᱟᱸᱫᱳᱲᱮ ᱥᱤᱨᱡᱟᱹᱣ ᱞᱮᱫᱟ᱾ ᱯᱳᱭᱞᱳ ᱫᱚ ᱮᱵᱷᱮᱱ ᱟᱲᱟᱝ, ᱱᱚᱣᱟ ᱫᱚ ᱢᱤᱫᱴᱟᱝ ᱥᱮᱨᱮᱧ ᱯᱩᱛᱷᱤ ᱥᱟᱶ ᱥᱟᱶᱛᱮ ᱚᱱᱚᱬᱦᱮ ᱯᱩᱛᱷᱤ ᱦᱚᱸ ᱠᱟᱱᱟ᱾ ᱱᱚᱣᱟ ᱫᱚ 1947 ᱥᱟᱞ ᱨᱮ ᱵᱷᱚᱵᱟᱱᱤ ᱯᱨᱮᱥ ᱠᱩᱞᱰᱤᱦᱟᱹ ᱥᱤᱝᱵᱷᱩᱢ ᱠᱷᱚᱱ 1000 ᱜᱟᱱ ᱪᱷᱟᱯᱟ ᱞᱮᱱᱟ᱾ ᱵᱟᱝᱢᱟ ᱱᱚᱣᱟ ᱪᱷᱟᱯᱟ ᱴᱟᱠᱟ ᱛᱮᱜᱮ ᱠᱚᱞᱮᱡᱽ ᱨᱮᱫᱚᱭ ᱵᱷᱚᱨᱛᱤ ᱞᱮᱱᱟ ᱢᱟᱱᱚᱛᱟᱱ ᱢᱩᱨᱢᱩ ᱜᱚᱢᱠᱮ᱾ ᱱᱚᱣᱟ ᱥᱮᱨᱮᱧ ᱯᱩᱛᱷᱤ ᱨᱮᱫᱚ ᱟᱭᱢᱟ ᱨᱮᱭᱟᱜ, ᱢᱟᱱᱮ ᱟᱭᱢᱟ ᱞᱮᱠᱟᱱ ᱢᱟᱨᱮ ᱢᱟᱨᱮ ᱥᱮᱨᱮᱧ ᱥᱟᱶ ᱥᱟᱶᱛᱮ ᱟᱠᱷᱲᱟ, ᱥᱟᱞ, ᱢᱟᱹᱡᱷᱤ ᱪᱷᱟᱴᱠᱟ, ᱡᱟᱦᱟᱸ ᱨᱮ ᱨᱟᱹᱥᱠᱟᱹᱭ ᱟᱸᱫᱳᱲᱟ, ᱱᱚᱝᱠᱟᱱᱟᱜ ᱯᱩᱛᱷᱤ ᱨᱮ ᱥᱮᱨᱮᱧ ᱠᱚ ᱫᱟᱣ ᱮ ᱦᱟᱢᱮᱴ ᱟᱠᱟᱫᱟ᱾ ᱡᱮᱞᱮᱠᱟ ᱢᱤᱫᱴᱮᱱ ᱥᱮᱨᱮᱧ ᱫᱚ, ᱦᱮᱸᱫᱮ ᱨᱤᱢᱤᱞ ᱛᱮᱫᱚ ᱥᱮᱨᱢᱟ ᱦᱮᱸᱫᱮ, ᱦᱤᱥᱤ ᱦᱤᱥᱤ ᱛᱮᱫᱚ ᱢᱚᱱᱮ ᱦᱮᱸᱫᱮ, ᱦᱤᱥᱤ ᱦᱤᱥᱤ ᱫᱮᱥᱮ ᱵᱟᱹᱜᱤ ᱢᱮᱥᱮ, ᱡᱟᱹᱛᱤ ᱫᱤᱥᱚᱢ ᱞᱟᱹᱜᱤᱫ ᱠᱟᱹᱢᱤ ᱢᱮᱥᱮ᱾ ᱱᱚᱝᱠᱟ ᱜᱮ ᱟᱨ ᱢᱤᱫᱴᱮᱱ, ᱠᱩᱞᱦᱤ ᱠᱩᱞᱦᱤ ᱪᱷᱤᱛᱟᱹ ᱱᱟᱞᱚᱢ ᱫᱟᱬᱟᱱ, ᱛᱟᱞᱟ ᱠᱩᱞᱦᱤ ᱨᱮᱫᱚ ᱵᱚᱸᱜᱟᱭᱤᱱ ᱩᱯᱮᱞ, ᱩᱯᱮᱞ ᱵᱚᱸᱜᱟ ᱪᱷᱩᱛᱤᱭ ᱟᱸᱜᱮᱱ ᱠᱮᱢᱟ, ᱠᱩᱞᱦᱤ ᱫᱟᱬᱟᱱ ᱪᱷᱤᱛᱟᱹ ᱵᱟᱹᱜᱤ ᱡᱚᱝ ᱢᱮ᱾ ᱫᱚᱥᱟᱨ ᱚᱱᱚᱬᱦᱮ ᱯᱩᱛᱷᱤ ᱫᱚ ᱥᱤᱥᱤᱨᱡᱚᱱ ᱨᱟᱹᱲ᱾ ᱚᱱᱚᱬᱦᱤᱭᱟᱹ ᱢᱩᱨᱢᱩ ᱜᱚᱢᱠᱮ ᱫᱚ ᱡᱤᱭᱚᱱ ᱨᱮᱭᱟᱜ ᱟᱭᱢᱟ ᱚᱠᱛᱚ ᱠᱷᱮᱢᱟᱣ ᱠᱟᱛᱮᱱ 2003 ᱥᱟᱞ ᱨᱮ ᱥᱤᱥᱤᱨᱡᱚᱱ ᱨᱟᱹᱲ ᱠᱟᱵᱽᱵᱚ ᱯᱩᱛᱷᱤ ᱫᱚᱭ ᱩᱪᱷᱟᱹᱱ ᱟᱠᱟᱫᱟ᱾ ᱱᱚᱣᱟ ᱯᱩᱛᱷᱤ ᱨᱮᱫᱚ ᱚᱱᱚᱬᱦᱤᱭᱟᱹᱣᱟᱜ ᱵᱟᱨᱭᱟ ᱱᱟᱠᱷᱟ ᱦᱚᱭ ᱵᱷᱟᱨᱰᱚ ᱢᱤᱫ ᱠᱟᱛᱮ ᱯᱩᱛᱷᱤ ᱛᱟᱭ ᱡᱚᱛᱷᱟᱛ ᱞᱮᱠᱟᱛᱮᱭ ᱛᱮᱭᱟᱨ ᱞᱮᱫᱟ᱾ ᱢᱤᱫ ᱫᱚ ᱥᱩᱵᱚᱨᱱᱚ ᱨᱮᱠᱷᱟ ᱨᱮᱭᱟᱜ ᱠᱚᱫᱚᱨ, ᱢᱟᱭᱟ ᱟᱨ ᱥᱚᱦᱟᱜᱽ ᱛᱮᱭ ᱢᱳᱦᱤᱱᱤ ᱞᱮᱱᱟ, ᱟᱨ ᱫᱚᱥᱟᱨ ᱫᱚ ᱦᱟᱞᱮᱰᱟᱞᱮ ᱠᱟᱹᱦᱤᱥ ᱢᱚᱱᱮ ᱚᱱᱛᱚᱨ ᱨᱮ ᱵᱟᱡᱟᱣ ᱟᱫᱮ ᱛᱟᱦᱮᱱᱟ, ᱡᱟᱦᱟᱸ ᱠᱷᱟᱹᱛᱤᱨ ᱡᱤᱭᱚᱱ ᱛᱟᱭ ᱠᱟᱹᱴᱤᱡ ᱠᱟᱹᱴᱤᱡ ᱛᱮ ᱢᱟᱜ ᱪᱷᱤᱝ ᱪᱷᱟᱹᱛᱩᱨ ᱞᱮᱱ ᱛᱟᱭᱟ᱾ ᱱᱤᱛᱚᱜ ᱫᱚ ᱥᱮᱛᱟᱜ ᱧᱮᱱᱮᱞ ᱚᱱᱚᱬᱦᱮ ᱤᱧ ᱟᱸᱡᱚᱢ ᱟᱯᱮ ᱠᱟᱱᱟ᱾ ᱥᱮᱛᱟᱜ ᱧᱮᱱᱮᱞ᱾ ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ, ᱠᱚᱪᱟ ᱨᱤᱱᱤᱡ ᱥᱤᱢ ᱥᱟᱺᱰᱤᱭ ᱨᱟᱜ ᱠᱮᱫ, ᱵᱮᱨᱮᱫ ᱢᱮ᱾ ᱵᱚᱸᱜᱟ ᱠᱩᱲᱤ ᱠᱚ ᱧᱮᱞ ᱠᱚᱢ ᱫᱮᱞᱟ, ᱞᱤᱞ ᱥᱮᱨᱢᱟ ᱠᱟᱱᱫᱷᱟ ᱨᱮ ᱯᱚᱛᱟᱣ ᱮᱱᱮᱡ ᱠᱚ ᱮᱦᱚᱵ ᱮᱱ᱾ ᱚᱠᱚᱭᱟᱜ ᱛᱤᱨᱮ ᱯᱳᱸᱰ ᱦᱟᱥᱟ, ᱚᱠᱚᱭ ᱛᱤᱨᱮ ᱦᱮᱸᱫᱮᱭᱟ, ᱚᱠᱚᱭ ᱛᱤᱨᱮ ᱡᱷᱤᱸᱜᱟᱹ ᱦᱟᱥᱟ, ᱚᱠᱚᱭ ᱛᱤᱨᱮ ᱟᱨᱟᱜᱟ᱾ ᱯᱚᱛᱟᱣ ᱯᱚᱛᱟᱣ ᱧᱮᱞ ᱢᱮᱥᱮ, ᱯᱚᱛᱟᱣ ᱮᱥᱮᱫ ᱤᱫᱤᱭᱮᱫ ᱠᱟᱱ ᱟᱸᱜᱟ ᱠᱮᱫ ᱵᱷᱩᱨᱠᱟᱹ ᱤᱯᱤᱞ ᱦᱚᱸ, ᱩᱱᱤ ᱡᱟᱦᱟᱸᱭ ᱫᱚ ᱧᱮᱞᱚᱜ ᱠᱟᱱ ᱛᱟᱦᱮᱸᱫ ᱥᱮᱨᱢᱟ ᱨᱮ, ᱟᱡ ᱠᱟᱛᱷᱟᱭ ᱫᱟᱨᱦᱟ ᱫᱟᱜ ᱛᱟᱞᱟᱨᱮ ᱞᱟᱸᱫᱟᱭᱮᱫ ᱯᱚᱨᱟᱭᱱᱤ ᱵᱟᱦᱟ ᱜᱮ᱾ ᱛᱮᱥᱟᱨ, ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ, ᱩᱱᱤ ᱪᱟᱸᱫᱚ ᱢᱟᱢᱟ ᱡᱟᱦᱟᱸᱭ ᱛᱚᱣᱟ ᱫᱟᱠᱟ ᱠᱚᱭ ᱠᱚᱭᱮᱢ ᱡᱟᱹᱯᱤᱫ ᱞᱮᱫ᱾ ᱧᱮᱞᱮ ᱢᱮ, ᱨᱤᱢᱤᱞ ᱨᱤᱢᱤᱞ ᱛᱮ ᱩᱠᱩ ᱮᱱᱮᱡ, ᱱᱤᱛᱚᱜ ᱫᱚ ᱟᱨᱟᱝ ᱵᱩᱡᱷᱟᱹᱣ ᱛᱮᱭ ᱫᱟᱱᱟᱝ ᱠᱟᱱ᱾ ᱯᱩᱱᱟᱜ, ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ, ᱛᱟᱨᱟᱥ ᱪᱟᱨᱮᱡ ᱯᱩᱨᱩᱵ ᱫᱤᱥᱟᱹ ᱨᱮ ᱯᱟᱥᱱᱟᱣᱮᱱ, ᱟᱡ ᱠᱟᱛᱷᱟᱭ ᱥᱮᱛᱟᱜ ᱥᱮᱛᱟᱜ ᱡᱚᱱᱚᱜ ᱢᱩᱴᱷᱤ ᱛᱮ ᱡᱚᱜ ᱞᱟᱹᱜᱤᱫ ᱛᱮᱭᱟᱨᱮᱱ᱾ ᱵᱚᱸᱜᱟ ᱠᱩᱲᱤ ᱠᱚ ᱧᱮᱞ ᱠᱚᱢ ᱫᱮᱞᱟ, ᱚᱱᱟ ᱡᱚᱱᱚᱜ ᱛᱮ ᱥᱮᱛᱟᱜ ᱥᱮᱛᱟᱜ ᱡᱚᱜ ᱨᱟᱪᱟ ᱮᱦᱚᱵ ᱮᱱ᱾ ᱥᱟᱶᱲᱟ ᱥᱟᱶᱲᱟ ᱨᱤᱢᱤᱞ ᱫᱚ ᱧᱮᱞ ᱠᱚᱢ, ᱡᱚᱦᱚᱜ ᱡᱚᱜ ᱛᱮᱠᱚ ᱥᱟᱯᱷᱟᱭᱮᱫ᱾ ᱥᱮᱨᱢᱟ ᱨᱟᱪᱟ ᱨᱮᱭᱟᱜ ᱢᱤᱫ ᱠᱚᱪᱟᱨᱮ ᱢᱟᱸᱫᱮ ᱠᱟᱛᱮ ᱠᱚ ᱫᱚᱦᱚᱭᱮᱫ᱾ ᱥᱮᱛᱟᱜ ᱩᱛᱷᱩᱢ ᱛᱮ ᱮᱵᱷᱮᱱ ᱟᱠᱟᱱ ᱪᱮᱬᱮ ᱪᱤᱯᱨᱩ ᱠᱚᱣᱟᱜ ᱟᱲᱟᱝ ᱫᱚ ᱮ ᱦᱚᱯᱚᱱ ᱢᱟᱹᱭ ᱟᱹᱰᱤ ᱢᱚᱡᱽ ᱜᱮ ᱟᱸᱡᱚᱢᱚᱜ ᱠᱟᱱ᱾ ᱟᱡ ᱠᱟᱛᱷᱟᱭ ᱡᱚᱱᱚᱜ ᱢᱩᱴᱷᱤ ᱨᱮ ᱛᱚᱞ ᱟᱠᱟᱱ ᱡᱷᱩᱱᱠᱟᱹ ᱜᱮ ᱡᱷᱩᱱᱩᱨ ᱡᱷᱩᱱᱩᱨ ᱥᱟᱰᱮ ᱠᱟᱱ᱾ ᱜᱟᱸᱰᱚᱢᱮ ᱡᱟᱦᱟᱸᱭ ᱦᱟᱹᱢᱵᱩᱫ ᱠᱟᱛᱮᱢ ᱡᱟᱹᱯᱤᱫ ᱞᱮᱫ, ᱩᱱᱤ ᱧᱮᱞᱮ ᱢᱮ ᱢᱤᱫ ᱟᱲᱮ ᱨᱮ ᱠᱚᱸᱰᱮᱞ ᱟᱠᱟᱱ᱾ ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ, ᱦᱟᱞᱟᱝ ᱨᱟᱠᱟᱵ ᱦᱚᱵᱚᱨᱟ ᱟᱨ ᱪᱚᱜ ᱪᱚᱜ ᱟᱭ ᱫᱩᱞᱟᱹᱲᱟᱭ ᱢᱮ᱾ ᱨᱚᱦᱚᱲ ᱵᱩᱨᱩ ᱨᱮᱭᱟᱜ ᱪᱚᱴ ᱪᱩᱲᱟᱹ ᱪᱮᱛᱟᱱ ᱦᱟᱹᱱᱤ ᱧᱮᱞᱮ ᱢᱮ ᱱᱤᱛᱚᱜ ᱫᱚ ᱥᱚᱱᱟ ᱛᱷᱟᱹᱨᱤ ᱞᱮᱠᱟ ᱵᱟᱨᱟᱝ ᱵᱟᱨᱟᱝ ᱥᱮᱛᱟᱜ ᱪᱟᱸᱫᱚᱭ ᱨᱟᱠᱟᱵ ᱮᱱ᱾ ᱥᱤᱧ ᱮᱱᱟ, ᱧᱤᱫᱟᱹ ᱫᱚ ᱢᱟᱨᱥᱟᱞ ᱡᱮᱰᱮᱨ ᱥᱮᱴᱮᱨᱮᱱ᱾ ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ᱾ ᱥᱮᱛᱟᱜ ᱯᱟᱭᱟᱨ ᱧᱮᱱᱮᱞ ᱫᱚ ᱟᱹᱰᱤ ᱢᱚᱡᱽ ᱜᱮ ᱧᱮᱞᱚᱜ ᱠᱟᱱ᱾ ᱥᱮᱛᱟᱜ ᱥᱤᱥᱤᱨ ᱛᱮ ᱧᱮᱞ ᱢᱮᱥᱮ ᱫᱮᱞᱟ, ᱫᱷᱟᱹᱨᱛᱤ ᱜᱚᱣᱟᱜ ᱦᱟᱹᱨᱭᱟᱹᱲ ᱟᱧᱪᱟᱨ ᱢᱩᱛᱤ ᱛᱤᱱᱟᱹᱜ ᱛᱟᱥᱮᱭᱮᱱ᱾ ᱵᱳᱭ ᱵᱤᱸᱫᱤ ᱜᱟᱱᱟᱜ ᱦᱚᱸ ᱢᱩᱛᱤ ᱟᱨ ᱢᱩᱛᱤ ᱨᱮᱜᱮ ᱥᱟᱡᱟᱣᱮᱱ᱾ ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ᱾ ᱥᱮᱛᱟᱜ ᱥᱮᱛᱟᱜ ᱢᱩᱛᱤ ᱦᱟᱞᱟᱝ ᱥᱮᱱᱚᱜ ᱟᱞᱟᱝ᱾ ᱥᱮᱛᱟᱜ ᱥᱮᱛᱟᱜ ᱦᱚᱭ ᱦᱚᱸ ᱟᱹᱭᱠᱟᱹᱜ ᱠᱟᱱ ᱨᱮᱭᱟᱲ ᱜᱮ᱾ ᱟᱡ ᱠᱟᱛᱷᱟ ᱥᱤᱥᱤᱨ ᱫᱟᱜ ᱨᱮ ᱰᱟᱹᱵᱽᱨᱟᱹᱣ ᱦᱮᱡ᱾ ᱟᱢᱟᱜ ᱢᱚᱞᱚᱝ ᱨᱮ ᱧᱩᱨ ᱟᱠᱟᱱ ᱞᱩᱦᱩᱠ ᱜᱮ ᱵᱚᱦᱚᱜ ᱩᱵ ᱥᱟᱶ ᱮ ᱠᱷᱤᱞᱰᱩᱜ ᱠᱟᱱ᱾ ᱵᱮᱨᱮᱫ ᱢᱮ ᱮ ᱦᱚᱯᱚᱱ ᱢᱟᱹᱭ, ᱵᱮᱨᱮᱫ ᱢᱮ᱾ ᱠᱩᱞᱦᱤ ᱫᱷᱩᱲᱤ ᱦᱚᱸ ᱧᱮᱞ ᱢᱮᱥᱮ ᱫᱮᱞᱟ, ᱥᱚᱱᱟ ᱵᱟᱨᱟᱠ ᱡᱷᱟᱞᱠᱟᱣᱮᱱ, ᱟᱡ ᱠᱟᱛᱷᱟᱭ ᱟᱢᱜᱮ ᱦᱚᱦᱚᱣᱟᱢ ᱠᱟᱱᱮ ᱮᱱᱮᱡ ᱡᱚᱝ, ᱫᱮᱞᱟ, ᱫᱮᱞᱟ, ᱫᱮᱞᱟ᱾ ᱟᱸᱜᱟ ᱢᱟᱨᱥᱟᱞ ᱢᱟᱲᱟᱝ ᱛᱮ ᱥᱮᱛᱟᱜ ᱧᱮᱞ ᱞᱟᱹᱜᱤᱫ ᱮ ᱦᱚᱦᱚᱣᱟᱭ ᱠᱟᱱᱟ᱾ ᱱᱚᱣᱟ ᱦᱚᱦᱚ ᱫᱚ ᱥᱟᱶᱛᱟ ᱛᱟᱞᱟ ᱥᱟᱱᱟᱢ ᱦᱚᱯᱚᱱ ᱢᱟᱹᱭ ᱛᱟᱠᱚᱣᱟᱜ ᱞᱩᱛᱩᱨ ᱨᱮ ᱛᱟᱹᱠᱤᱡ ᱛᱟᱨᱠᱚ ᱨᱮᱭᱟᱜ ᱥᱟᱰᱮ ᱜᱮ ᱚᱱᱚᱬᱦᱤᱭᱟᱹᱣᱟᱜ ᱥᱟᱸᱫᱮᱥ ᱫᱚ ᱠᱟᱱᱟ᱾ ᱟᱸᱡᱚᱢ ᱢᱮ ᱦᱚᱯᱚᱱ ᱢᱟᱹᱭ, ᱠᱚᱪᱟ ᱨᱤᱱᱤᱡ ᱥᱤᱢ ᱥᱟᱺᱰᱤ ᱦᱚᱸ ᱨᱟᱨᱟᱜ ᱠᱟᱱ ᱟᱨ ᱚᱛᱮ ᱞᱤᱞ ᱥᱮᱨᱢᱟ ᱪᱮᱛᱟᱱ ᱨᱮᱦᱚᱸ ᱛᱤᱱᱟᱹᱜ ᱱᱟᱯᱟᱭ ᱵᱚᱸᱜᱟ ᱠᱩᱲᱤ ᱠᱚ ᱩᱨᱩᱢ ᱥᱩᱨᱩᱢ ᱥᱮᱨᱢᱟ ᱯᱚᱛᱟᱣ ᱞᱟᱹᱜᱤᱫ ᱨᱟᱹᱥᱠᱟᱹ ᱛᱮ ᱪᱷᱮᱡ ᱵᱮᱡ ᱠᱚ ᱮᱱᱮᱡ ᱡᱚᱝ ᱠᱟᱱ᱾ ᱪᱮᱫ ᱮᱢ ᱧᱮᱞ ᱠᱚᱣᱟ? ᱚᱠᱚᱭ ᱛᱤᱨᱮ ᱯᱩᱸᱰ ᱦᱟᱥᱟ, ᱚᱠᱚᱭ ᱛᱤᱨᱮ ᱦᱮᱸᱫᱮ ᱡᱷᱤᱸᱜᱟᱹ ᱟᱨᱟᱜ ᱦᱟᱥᱟ ᱛᱮᱠᱚ ᱨᱟᱲ ᱞᱟᱛᱢᱟᱜ ᱮᱫᱟ᱾ ᱨᱚᱝ ᱵᱚᱨᱚᱝ ᱛᱮ ᱛᱤᱱᱟᱹᱜ ᱢᱚᱡᱽ ᱥᱮᱨᱢᱟ ᱨᱮᱭᱟᱜ ᱪᱚᱴ ᱪᱩᱲᱟᱹ ᱯᱚᱛᱟᱣ ᱥᱟᱡᱟᱣ ᱟᱠᱟᱱᱟ᱾ ᱥᱤᱢ ᱨᱟᱜ ᱛᱮ ᱮᱵᱷᱮᱱ ᱟᱠᱟᱱ ᱵᱷᱩᱨᱠᱟᱹ ᱤᱯᱤᱞ ᱦᱚᱸᱛᱚ ᱱᱚᱝᱠᱟᱭ ᱟᱹᱭᱠᱟᱹᱣᱮᱫ ᱫᱚ, ᱫᱚᱨᱭᱟ ᱨᱮᱭᱟᱜ ᱫᱟᱨᱦᱟ ᱫᱟᱜ ᱨᱮ ᱞᱮᱜᱮᱡ ᱞᱮᱜᱮᱡ ᱞᱟᱸᱫᱟᱭ ᱯᱚᱨᱟᱭᱱᱤ ᱵᱟᱦᱟ ᱞᱮᱠᱟ᱾ ᱟᱨ ᱦᱟᱹᱱᱤ ᱧᱮᱞᱮ ᱢᱮ, ᱪᱚᱴ ᱥᱮᱨᱢᱟ ᱨᱮᱱ ᱪᱟᱸᱫᱚ ᱢᱟᱢᱟ, ᱡᱟᱦᱟᱸᱭ ᱫᱚ ᱡᱟᱹᱯᱤᱫᱚᱜ ᱢᱟᱲᱟᱝ ᱛᱮ ᱫᱮᱱ ᱫᱮᱱ, ᱫᱮᱱ ᱪᱟᱸᱫᱚ ᱢᱟᱢᱟ ᱫᱩᱫᱩ ᱠᱟᱜ ᱢᱮᱱ ᱠᱟᱛᱮ ᱛᱚᱣᱟ ᱫᱟᱠᱟᱢ ᱠᱚᱭ ᱞᱮᱫᱮ, ᱩᱱᱤ ᱦᱚᱸᱛᱚ ᱱᱤᱛ ᱢᱟ ᱨᱤᱢᱤᱞ ᱨᱤᱢᱤᱞ ᱛᱮ ᱠᱩᱦᱩ ᱵᱟᱹᱣ ᱩᱠᱩ ᱠᱷᱤᱞᱰᱩᱭ ᱮᱱᱮᱡ ᱡᱚᱝ ᱠᱟᱱᱟᱭ᱾ ᱜᱷᱟᱹᱲᱤ ᱜᱮᱢ ᱧᱮᱞᱮ ᱟᱨᱟᱜ, ᱜᱷᱟᱹᱲᱤ ᱜᱮᱭ ᱫᱟᱱᱟᱝᱚᱜ ᱠᱟᱱ᱾ ᱯᱩᱨᱩᱵ ᱱᱟᱠᱷᱟ ᱨᱮᱱ ᱪᱤᱠᱟᱹᱲ ᱥᱚᱱᱟ ᱰᱩᱸᱵᱩᱜ ᱥᱤᱧ ᱪᱟᱸᱫᱚ ᱦᱚᱸ ᱛᱚ ᱥᱮᱨᱢᱟ ᱯᱩᱨᱤ ᱠᱷᱚᱱ ᱜᱚᱴᱟ ᱫᱷᱩᱲᱤ ᱫᱷᱟᱹᱨᱛᱤ ᱟᱡᱟᱜ ᱛᱟᱨᱟᱥ ᱛᱮ ᱢᱟᱨᱥᱟᱞ ᱥᱚᱫᱚᱨ ᱮᱫᱟᱭ᱾ ᱚᱱᱠᱟ ᱜᱮ ᱟᱢ ᱦᱚᱸ ᱡᱚᱱᱚᱜ ᱥᱟᱵ ᱠᱟᱛᱮ ᱡᱚᱡᱚᱜ ᱪᱷᱩᱴᱟᱹᱜ ᱢᱮ᱾ ᱧᱮᱞ ᱠᱚᱢ ᱵᱚᱸᱜᱟ ᱠᱩᱲᱤ ᱠᱚᱦᱚᱸ ᱥᱮᱨᱢᱟ ᱪᱮᱛᱟᱱ ᱨᱮᱭᱟᱜ ᱥᱮᱬᱟ ᱥᱮᱬᱟ ᱨᱤᱢᱤᱞ ᱡᱚᱜ ᱛᱮᱠᱚ ᱥᱟᱯᱷᱟᱭᱮᱫ ᱟᱨ ᱢᱤᱫ ᱠᱚᱪᱟ ᱨᱮᱠᱚ ᱢᱟᱸᱫᱮ ᱟᱠᱟᱫᱟ᱾ ᱜᱚᱴᱟ ᱯᱟᱲᱟ ᱪᱮᱬᱮ ᱪᱩᱯᱲᱩ ᱠᱚᱣᱟᱜ ᱨᱟᱜ ᱟᱲᱟᱝ ᱛᱮ ᱥᱮᱨᱮᱧ ᱨᱟᱦᱟ ᱟᱸᱫᱳᱲᱚᱜ ᱠᱟᱱ, ᱚᱱᱠᱟ ᱜᱮ ᱡᱚᱱᱚᱜ ᱢᱩᱴᱷᱤ ᱨᱮᱭᱟᱜ ᱛᱚᱞ ᱡᱷᱩᱱ ᱠᱚᱦᱚᱸ ᱡᱷᱚᱢᱚᱨ ᱡᱷᱚᱢᱚᱨ ᱥᱟᱰᱮ ᱟᱛᱮ ᱟᱢᱮ ᱫᱮᱞᱟᱣᱟᱢ ᱠᱟᱱ᱾ ᱟᱨ ᱡᱟᱦᱟᱸᱭ ᱜᱟᱸᱰᱚ ᱵᱤᱴᱤ ᱦᱮᱢ ᱦᱚᱵᱚᱨ ᱠᱟᱛᱮ ᱟᱢᱮᱢ ᱡᱟᱹᱯᱤᱫ ᱞᱮᱜᱼᱟ ᱞᱚᱸᱫᱚ ᱞᱚᱸᱫᱚ ᱠᱟᱛᱮ, ᱩᱱᱤ ᱦᱚᱸ ᱧᱮᱞᱮ ᱢᱮ, ᱟᱢ ᱵᱟᱝᱛᱮ ᱴᱩᱣᱟᱹᱨ ᱮᱠᱞᱟ ᱚᱠᱟ ᱟᱲᱮ ᱞᱟᱛᱟᱨ ᱨᱮ ᱠᱚᱸᱰᱮᱞ ᱜᱤᱛᱤᱡ ᱟᱠᱟᱱᱟᱭ᱾ ᱫᱮᱞᱟ ᱦᱟᱞᱟᱝ ᱨᱟᱠᱟᱵᱮᱢ, ᱪᱚᱜ ᱪᱮᱨᱮᱡ ᱫᱩᱞᱟᱹᱲ ᱛᱷᱩᱢ ᱪᱟᱞᱟᱭ ᱢᱮ᱾ ᱟᱨ ᱪᱚᱴ ᱵᱩᱨᱩ ᱪᱮᱛᱟᱱ ᱨᱮ ᱦᱟᱱᱮ ᱠᱚᱭᱚᱜ ᱨᱟᱠᱟᱵ ᱢᱮ, ᱥᱚᱱᱟ ᱛᱷᱟᱹᱨᱤ ᱞᱮᱠᱟ ᱵᱟᱨᱟᱝ ᱵᱟᱨᱟᱝ ᱪᱟᱸᱫᱚᱭ ᱨᱟᱠᱟᱵ ᱟᱠᱟᱱ, ᱩᱱᱤ ᱜᱮᱛᱚ ᱧᱤᱫᱟᱹ ᱠᱷᱚᱱ ᱥᱤᱧ ᱟᱸᱜᱟ ᱢᱟᱨᱥᱟᱞ ᱮᱫᱟᱭ᱾ ᱥᱮᱛᱟᱜ ᱯᱟᱭᱟᱨ ᱜᱚᱴᱟ ᱯᱟᱲᱟᱢ ᱠᱚᱭᱚᱜ ᱟᱹᱪᱩᱨ ᱞᱮᱠᱷᱟᱱ ᱥᱮᱛᱟᱜ ᱥᱤᱥᱤᱨ ᱫᱟᱜ ᱛᱮ ᱫᱷᱟᱹᱨᱛᱤ ᱟᱭᱳᱣᱟᱜ ᱦᱟᱹᱨᱭᱟᱹᱲ ᱟᱧᱪᱟᱨ ᱟᱴᱮᱫ ᱨᱮ ᱦᱤᱨᱟᱹᱢᱩᱛᱤ ᱜᱚᱪᱷᱟᱣ ᱟᱠᱟᱱᱟ᱾ ᱚᱱᱟ ᱜᱮᱛᱚ ᱵᱤᱸᱫᱤ ᱜᱟᱱᱟᱜ ᱡᱷᱟᱹᱞᱤ ᱨᱮ ᱛᱟᱥᱮ ᱟᱠᱟᱱ ᱟᱡ ᱠᱟᱛᱷᱟᱭ ᱮᱥᱮᱞ ᱰᱟᱴᱟ ᱠᱷᱤᱴ ᱠᱷᱤᱴ ᱞᱟᱸᱫᱟᱭ ᱞᱮᱠᱟ᱾ ᱟᱹᱪᱩᱨ ᱵᱤᱦᱩᱨ ᱫᱟᱬᱟᱱᱮᱢ ᱩᱰᱩᱝ ᱞᱮᱱᱨᱮ ᱵᱷᱩᱭᱞᱩ ᱦᱚᱲᱢᱚ ᱨᱮᱢ ᱟᱹᱭᱠᱟᱹᱣᱟ ᱮᱛᱟᱝ ᱨᱮᱭᱟᱲ ᱦᱤᱸᱥᱤᱫ ᱦᱚᱭ᱾ ᱵᱚᱦᱚᱜ ᱩᱵ ᱨᱮ ᱞᱩᱦᱩᱠ ᱥᱟᱺᱦᱤᱡ ᱥᱚᱞᱚᱭ ᱵᱚᱠᱚᱭ᱾ ᱢᱚᱞᱚᱝ ᱨᱮ ᱦᱟᱞᱮᱢ ᱰᱟᱹᱵᱽᱨᱟᱹᱣ ᱛᱩᱯᱩᱱ ᱦᱮᱡ ᱮᱱ ᱞᱮᱠᱟ ᱢᱤᱫ ᱵᱟᱨ ᱥᱤᱥᱤᱨ ᱫᱟᱜ ᱨᱮᱭᱟᱜ ᱴᱷᱚᱯ᱾ ᱟᱨ ᱠᱩᱞᱦᱤ ᱫᱷᱩᱲᱤ ᱨᱮᱢᱟ ᱥᱚᱱᱟ ᱡᱷᱟᱞᱠᱟᱜ ᱠᱟᱱ, ᱫᱮᱞᱟ ᱫᱮᱞᱟ ᱠᱟᱛᱮ ᱜᱤᱛᱤᱞ ᱵᱟᱹᱞᱤ ᱟᱢᱮ ᱦᱚᱦᱚᱣᱟᱢ ᱠᱟᱱ ᱠᱷᱤᱞᱰᱩ ᱠᱷᱟᱢᱰᱟᱣ ᱮᱱᱮᱡ ᱡᱚᱝ ᱞᱟᱹᱜᱤᱫ᱾ ᱥᱮᱛᱟᱜ ᱧᱮᱱᱮᱞ ᱚᱱᱚᱬᱦᱮ ᱨᱮ ᱥᱮᱛᱟᱜ ᱨᱮᱭᱟᱜ ᱟᱭ ᱩᱢᱟᱹᱱ ᱟᱹᱨᱤᱵᱟᱸᱫᱤ ᱪᱤᱛᱟᱹᱨ ᱚᱱᱚᱬᱦᱤᱭᱟᱹᱣᱟᱜ ᱢᱮᱫ ᱥᱟᱢᱟᱝ ᱨᱮ ᱡᱟᱦᱟᱸ ᱡᱷᱟᱞᱠᱟᱣ ᱟᱠᱟᱱᱟ, ᱚᱱᱟ ᱜᱮ ᱟᱹᱰᱤ ᱱᱟᱯᱟᱭ ᱦᱚᱯᱚᱱ ᱢᱟᱹᱭᱮ ᱩᱫᱩᱜ ᱟᱭ ᱞᱟᱹᱜᱤᱫ ᱛᱮ ᱥᱟᱵ ᱨᱟᱠᱟᱵ ᱟᱠᱟᱫᱟᱭ᱾ ᱟᱨ ᱚᱱᱟ ᱥᱮᱛᱟᱜ ᱥᱤᱢᱨᱟᱜ ᱠᱷᱚᱱ ᱵᱮᱲᱟ ᱟᱞᱦᱟ ᱟᱹᱣᱨᱤ ᱨᱟᱠᱟᱵ ᱫᱷᱟᱹᱵᱤᱡ, ᱢᱮᱱᱠᱷᱟᱱ ᱵᱟᱝ ᱠᱮ ᱵᱟᱝ ᱦᱚᱯᱚᱱ ᱢᱟᱹᱭ ᱫᱚ ᱠᱩᱲᱪᱩᱝ ᱠᱟᱛᱮ ᱡᱟᱹᱯᱤᱫ ᱫᱤᱥᱚᱢ ᱨᱮᱜᱮᱭ ᱢᱮᱱᱟᱭᱟ᱾ ᱚᱱᱟ ᱛᱮᱜᱮ ᱛᱚ ᱚᱱᱚᱬᱦᱤᱭᱟᱹ ᱫᱚ ᱟᱭᱢᱟ ᱫᱷᱟᱣ ᱫᱮᱞᱟ ᱫᱮᱞᱟ ᱫᱮᱞᱟ, ᱵᱮᱨᱮᱫ ᱢᱮ ᱦᱚᱯᱚᱱ ᱢᱟᱹᱭ ᱵᱮᱨᱮᱫ ᱢᱮ ᱠᱟᱛᱮ ᱮ ᱚᱱᱚᱬᱦᱮ ᱨᱮᱭ ᱚᱬᱦᱮ ᱠᱟᱱᱟ᱾ ᱡᱚᱦᱟᱨ᱾